ᱛᱤᱸᱜᱩ ᱟᱠᱟᱱᱟ᱾ ᱯᱷᱟᱭᱱᱟᱞᱤ ᱧᱮᱞ ᱫᱟᱲᱮᱭᱟᱜ ᱯᱮ ᱱᱟᱦᱟᱜ ᱢᱟᱲᱟᱝ ᱥᱮᱫ ᱱᱟᱦᱟᱜ ᱱᱚᱰᱮ ᱢᱟᱭᱤᱠ ᱥᱮᱴ ᱠᱚᱠᱚ ᱟᱹᱜᱩ ᱟᱠᱟᱫᱼᱟ᱾ ᱱᱚᱣᱟ ᱠᱚ ᱱᱟᱦᱟᱜ ᱤᱫᱤ ᱦᱩᱭᱩᱜᱼᱟ᱾ ᱯᱷᱟᱭᱱᱟᱞᱤ ᱧᱮᱞ ᱫᱟᱲᱮᱭᱟᱜ ᱯᱮ ᱱᱟᱦᱟᱜ ᱢᱟᱲᱟᱝ ᱥᱮᱫ, ᱢᱟᱱᱮ ᱛᱮᱦᱮᱧ ᱧᱤᱫᱟᱹ ᱱᱟᱦᱟᱜ ᱪᱟᱞᱟᱣ ᱦᱩᱭᱩᱜ ᱠᱟᱱᱟ᱾ ᱯᱷᱟᱭᱱᱟᱞᱤ ᱞᱩᱜᱩᱵᱩᱨᱩ ᱫᱮᱞᱟ ᱵᱚ, ᱟᱨ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱞᱩᱜᱩᱵᱩᱨᱩ ᱨᱮᱱᱟᱜ ᱤᱭᱟᱹ ᱠᱷᱚᱱᱟᱜ ᱧᱮᱞ ᱫᱮᱠᱷᱟᱣ ᱫᱟᱲᱮᱭᱟᱯᱮᱭᱟᱹᱧ, ᱢᱟᱲᱟᱝ ᱥᱮᱫ ᱱᱟᱦᱟᱜ ᱵᱚ ᱧᱮᱞ ᱫᱟᱲᱮᱭᱟᱜᱼᱟ ᱯᱮ᱾ ᱯᱷᱟᱭᱱᱟᱞᱤ ᱱᱤᱛᱚᱜ ᱵᱚᱥ ᱛᱮᱞᱤᱧ ᱥᱮᱱᱚᱜ ᱠᱟᱱᱟ, ᱵᱚᱥ ᱨᱮ ᱛᱤᱸᱜᱩ ᱟᱠᱟᱱᱟ, ᱚᱱᱟ ᱢᱟᱲᱟᱝ ᱨᱮᱱᱟᱜ ᱟᱨ ᱱᱚᱰᱮ ᱛᱤᱸᱜᱩ ᱠᱟᱱᱟ᱾ ᱟᱨ ᱧᱩᱛ ᱜᱮ ᱧᱮᱞᱚᱜ ᱠᱟᱱᱟ, ᱵᱟᱯᱮ ᱧᱮᱞᱟ᱾ ᱠᱚᱱᱴᱮᱱᱴ ᱧᱮᱞ ᱫᱟᱲᱮᱭᱟᱜ ᱠᱟᱱᱟ ᱯᱮ ᱱᱤᱛᱚᱜ᱾ ᱯᱷᱟᱭᱱᱟᱞ ᱧᱮᱞ ᱯᱮ, ᱱᱩᱠᱩ ᱠᱚ ᱫᱩᱲᱩᱵ ᱦᱩᱭ ᱠᱟᱱᱟ ᱱᱟᱦᱟᱜ᱾ ᱛᱮᱦᱮᱧ ᱞᱮ ᱩᱰᱩᱠᱚᱜ ᱠᱟᱱᱟ ᱱᱟᱦᱟᱜ, ᱛᱤᱱᱟᱹᱜ ᱵᱟᱡᱮ ᱛᱮ ᱱᱟᱦᱟᱜ ᱜᱟᱯᱟ ᱞᱮ ᱥᱮᱴᱮᱨᱚᱜ ᱠᱟᱱᱟ, ᱱᱮᱠᱥᱴ ᱧᱮᱞ ᱫᱟᱲᱮᱭᱟᱜ ᱯᱮ ᱱᱟᱦᱟᱜ᱾ ᱱᱩᱠᱩ ᱠᱚ ᱫᱩᱲᱩᱵ ᱦᱩᱭ ᱠᱟᱱᱟ ᱠᱚ, ᱱᱚᱝᱠᱟᱛᱮ ᱫᱩᱲᱩᱵ ᱦᱩᱭ ᱠᱟᱱᱟᱞᱮ᱾ ᱱᱤᱛᱚᱜ ᱞᱩᱜᱩᱵᱩᱨᱩ ᱱᱟᱦᱟᱜ ᱯᱷᱟᱭᱱᱟᱞ ᱞᱮ ᱩᱰᱩᱠ ᱦᱩᱭ ᱠᱟᱱᱟ, ᱧᱮᱞ ᱫᱟᱲᱮᱭᱟᱜ ᱯᱮ ᱱᱟᱦᱟᱜ᱾ ᱯᱷᱟᱭᱱᱟᱞ ᱱᱤᱛᱚᱜ ᱩᱰᱩᱠ ᱦᱩᱭ ᱠᱟᱱᱟᱞᱮ᱾ ᱡᱚᱠᱷᱚᱱ ᱛᱤᱱᱟᱹᱜ ᱴᱟᱭᱤᱢ ᱛᱮ ᱱᱟᱦᱟᱜ ᱞᱮ ᱥᱮᱴᱮᱨᱚᱜ ᱠᱟᱱᱟ, ᱪᱮᱫ ᱞᱮ ᱪᱤᱠᱟᱹᱭᱟ, ᱚᱠᱟ ᱠᱚᱨᱮ ᱪᱮᱫ ᱞᱮ ᱪᱤᱠᱟᱹᱭᱟ, ᱚᱱᱟ ᱠᱚ ᱱᱟᱦᱟᱜ ᱡᱚᱛᱚ ᱯᱮ ᱧᱮᱞ ᱫᱟᱲᱮᱭᱟᱜᱼᱟ᱾ ᱱᱩᱠᱩ ᱠᱚ ᱟᱭᱳ ᱛᱟᱠᱚ ᱠᱚ ᱫᱩᱲᱩᱵ ᱟᱠᱟᱱᱟ ᱠᱚ, ᱡᱚᱛᱚ ᱯᱮ ᱧᱮᱞ ᱫᱟᱲᱮᱭᱟᱜ ᱠᱟᱱᱟ ᱱᱤᱛᱚᱜ᱾ ᱯᱷᱟᱭᱱᱟᱞ ᱧᱮᱞ ᱠᱚᱯᱮ ᱡᱚᱛᱚ ᱜᱮ, ᱟᱨ ᱨᱟᱹᱥᱠᱟᱹ ᱛᱮᱜᱮ ᱞᱮ ᱥᱮᱴᱮᱨ ᱠᱚᱜ ᱢᱟ, ᱥᱩᱠ ᱫᱩᱠ ᱠᱟᱛᱷᱟ ᱡᱚᱛᱚᱣᱟᱜ ᱴᱷᱤᱠ ᱜᱮ ᱛᱟᱦᱮᱱ ᱢᱟ, ᱱᱟᱯᱟᱭ ᱛᱮᱜᱮ ᱞᱮ ᱥᱮᱴᱮᱨᱚᱜ ᱢᱟ, ᱱᱟᱯᱟᱭ ᱛᱮᱜᱮ ᱞᱮ ᱨᱩᱣᱟᱹᱲ ᱠᱚᱜ ᱢᱟ᱾ ᱚᱱᱟᱜᱮ ᱟᱯᱮ ᱴᱷᱮᱱ ᱠᱚ ᱟᱥᱟ ᱞᱮ ᱫᱚᱦᱚᱭᱮᱫᱼᱟ, ᱛᱚ ᱱᱟᱯᱟᱭ ᱛᱮᱜᱮ ᱞᱮ ᱨᱩᱣᱟᱹᱲ ᱢᱟ᱾ ᱦᱮᱞᱳ ᱫᱳᱥᱛᱳ, ᱧᱮᱞ ᱫᱟᱲᱮᱧ ᱠᱟᱱᱟ ᱯᱮ, ᱯᱷᱟᱭᱱᱟᱞᱤ ᱛᱮᱦᱮᱧ ᱱᱟᱦᱟᱜ ᱪᱟᱞᱟᱣ ᱦᱩᱭᱩᱜ ᱠᱟᱱᱟ᱾ ᱱᱤᱛᱚᱜ ᱯᱮ ᱧᱮᱞ ᱫᱟᱲᱮ ᱠᱟᱱᱟ ᱱᱟᱦᱟᱜ, ᱱᱤᱛᱚᱜ ᱞᱮ ᱢᱟᱱᱮ ᱞᱮ ᱵᱚᱥ ᱨᱮᱞᱮ ᱫᱩᱲᱩᱵ ᱠᱟᱱᱟ ᱠᱚ ᱱᱟᱦᱟᱜ᱾ ᱱᱤᱛᱚᱜ ᱞᱮ ᱫᱩᱲᱩᱵ ᱦᱩᱭ ᱞᱮᱱᱠᱷᱟᱱ ᱱᱟᱦᱟᱜ ᱞᱮ ᱥᱮᱱᱚᱜᱼᱟ ᱢᱟᱲᱟᱝ ᱥᱮᱫ ᱱᱟᱦᱟᱜ ᱤᱧ ᱫᱮᱠᱷᱟᱣ ᱟᱯᱮᱭᱟ ᱱᱟᱦᱟᱜ᱾ ᱯᱷᱟᱭᱱᱟᱞᱤ ᱥᱮᱴᱮᱨ ᱞᱮᱱᱠᱷᱟᱱ ᱤᱧ ᱫᱮᱠᱷᱟᱣ ᱫᱟᱲᱮ ᱟᱯᱮᱭᱟ ᱪᱮᱫ ᱞᱮᱠᱟ ᱠᱚ ᱵᱷᱤᱲ ᱠᱟᱱᱟ ᱱᱟᱦᱟᱜ, ᱚᱱᱟ ᱠᱚᱯᱮ ᱧᱮᱞ ᱫᱟᱲᱮᱭᱟᱜᱼᱟ᱾ ᱟᱨ ᱛᱤᱱᱟᱹᱜ ᱜᱟᱱ ᱱᱩᱠᱩ ᱟᱭᱳ ᱛᱟᱠᱚ ᱱᱟᱦᱟᱜ ᱠᱚ ᱫᱩᱲᱩᱵ ᱟᱠᱟᱱᱟ ᱠᱚ, ᱧᱮᱞ ᱫᱟᱲᱮ ᱠᱚᱯᱮ᱾ ᱯᱷᱟᱭᱱᱟᱞᱤ ᱱᱚᱜᱼᱚᱭ ᱱᱤᱛᱚᱜ ᱫᱚ ᱵᱚᱥ ᱨᱮᱞᱮ ᱫᱩᱲᱩᱵ ᱠᱟᱱᱟ ᱱᱟᱦᱟᱜ, ᱩᱱᱠᱩ ᱠᱚ ᱫᱩᱲᱩᱵ ᱦᱩᱭᱩᱜ ᱠᱟᱱᱟ᱾ ᱟᱹᱰᱤ ᱠᱚ ᱫᱩᱲᱩᱵ ᱦᱩᱭᱩᱜᱼᱟ ᱠᱚ, ᱫᱩᱲᱩᱵ ᱦᱩᱭ ᱞᱮᱱᱠᱷᱟᱱ ᱦᱟᱸᱜ ᱞᱮ ᱥᱮᱱᱚᱜ ᱠᱟᱱᱟ᱾ ᱱᱤᱛᱚᱜ ᱯᱟᱠᱟᱯᱟᱠᱤ ᱴᱟᱭᱤᱢ ᱱᱟᱦᱟᱜ ᱦᱩᱭ ᱜᱚᱫ ᱠᱟᱱᱟ, 9 ᱵᱟᱡᱮ ᱜᱟᱱ ᱦᱩᱭ ᱠᱟᱱᱟ᱾ ᱧᱮᱞ ᱫᱟᱲᱮᱭᱟᱜ ᱠᱟᱱᱟ ᱯᱮ, ᱞᱟᱭᱤᱱ ᱟᱠᱟᱱ ᱛᱟᱞᱮᱭᱟ ᱜᱟᱹᱰᱤ᱾ ᱞᱟᱭᱤᱱ ᱟᱠᱟᱱᱟ ᱜᱟᱹᱰᱤ ᱛᱟᱞᱮ, ᱧᱮᱞ ᱫᱟᱲᱮᱭᱟᱜ ᱠᱟᱱᱟ ᱯᱮ᱾ ᱯᱷᱟᱭᱱᱟᱞᱤ ᱱᱚᱰᱮ ᱨᱟᱡᱽᱯᱚᱛᱷ ᱨᱮ ᱢᱮᱱᱟᱜ ᱞᱮᱭᱟ᱾ ᱱᱚᱣᱟ ᱦᱩᱭᱩᱜ ᱠᱟᱱᱟ ᱡᱷᱟᱲᱠᱷᱚᱸᱰ ᱨᱤᱭᱮᱞ ᱨᱟᱡᱽᱯᱚᱛᱷ ᱨᱮ ᱢᱮᱱᱟᱜ ᱞᱮᱭᱟ ᱱᱟᱦᱟᱜ᱾ ᱱᱚᱰᱮ ᱡᱷᱟᱲᱠᱷᱚᱸᱰ ᱞᱮ ᱵᱚᱞᱚ ᱟᱠᱟᱱᱟ᱾ ᱚᱱᱟ ᱦᱚᱨ ᱨᱮ ᱢᱮᱱᱟᱜ ᱞᱮᱭᱟ ᱵᱚᱨᱛᱚᱢᱟᱱ᱾ ᱯᱷᱟᱭᱱᱟᱞᱤ ᱧᱮᱞ ᱫᱟᱲᱮᱭᱟᱜ ᱠᱟᱱᱟ᱾ ᱯᱷᱟᱭᱱᱟᱞ ᱱᱤᱛᱚᱜ ᱱᱚᱜᱼᱚᱭ ᱱᱟᱜ ᱥᱮᱱᱚᱜ ᱠᱟᱱᱟᱞᱮ, ᱵᱚᱥ ᱴᱷᱮᱱ ᱞᱮ ᱥᱮᱱᱚᱜ ᱠᱟᱱᱟ᱾ ᱥᱮᱴᱮᱨ ᱞᱮᱠᱷᱟᱱ ᱟᱯᱮ ᱚᱸᱰᱮ ᱞᱮ ᱰᱟᱹᱵᱽᱨᱟᱹ ᱦᱩᱭ ᱠᱟᱱᱟ, ᱚᱸᱰᱮ ᱱᱟᱜ ᱰᱟᱹᱵᱽᱨᱟᱹᱭᱮᱱᱟᱞᱮ᱾ ᱱᱤᱛᱚᱜ ᱛᱟᱲᱟᱢ ᱟᱠᱟᱫ ᱞᱮ᱾ ᱩᱱᱠᱤᱱ ᱠᱤᱱ ᱛᱟᱲᱟᱢ ᱟᱠᱟᱫ ᱛᱟᱞᱮᱭᱟ ᱠᱤᱱ, ᱧᱮᱞ ᱫᱟᱲᱮ ᱠᱤᱱ ᱠᱟᱱᱟ ᱯᱮ᱾ ᱯᱷᱟᱭᱱᱟᱞᱤ ᱥᱮᱛᱟᱜ ᱥᱮᱛᱟᱜ ᱨᱮ ᱱᱟᱜ ᱟᱹᱰᱤ ᱡᱳᱨᱥᱳᱨ ᱞᱮ ᱛᱟᱲᱟᱢ ᱟᱠᱟᱫ ᱞᱮ᱾ ᱟᱨᱦᱚᱸ ᱛᱤᱱᱟᱹᱜ ᱠᱤᱞᱳᱢᱤᱴᱟᱨ ᱱᱟᱦᱟᱜ ᱟᱨᱞᱮ ᱥᱮᱱᱚᱜᱼᱟ ᱱᱟᱦᱟᱜ᱾ ᱱᱚᱣᱟ ᱢᱟ ᱱᱚᱣᱟ ᱨᱟᱺᱪᱤ ᱨᱮᱜᱮ ᱜᱚᱰᱟ ᱨᱮ ᱱᱟᱦᱟᱜ, ᱨᱟᱺᱪᱤ, ᱚᱱᱟ ᱜᱚᱰᱟ ᱟᱹᱛᱩ ᱫᱚ ᱱᱟᱦᱟᱜ ᱨᱟᱺᱪᱤ ᱞᱮ ᱥᱮᱴᱮᱨ ᱟᱠᱟᱱᱟ᱾ ᱨᱟᱺᱪᱤ ᱠᱷᱚᱱ ᱟᱨᱦᱚᱸ ᱞᱮ ᱥᱮᱱᱚᱜ ᱠᱟᱱᱟ ᱱᱟᱦᱟᱜ᱾ ᱱᱤᱛᱚᱜ ᱡᱚᱢ ᱵᱟᱲᱟ ᱠᱟᱛᱮᱫ ᱟᱨ ᱪᱟᱞᱟᱣ ᱦᱩᱭᱩᱜᱼᱟ ᱟᱨᱦᱚᱸ᱾ ᱟᱨᱦᱚᱸ ᱛᱤᱱᱟᱹᱜ ᱡᱷᱟᱹᱞ ᱱᱟᱦᱟᱜ ᱞᱮ ᱥᱮᱱᱚᱜᱼᱟ, ᱵᱟᱞᱮ ᱵᱟᱰᱟᱭ ᱫᱟᱲᱮᱭᱟᱜ ᱠᱟᱱᱟ ᱛᱤᱱᱟᱹᱜ ᱡᱷᱟᱹᱞ ᱞᱮ ᱪᱟᱞᱟᱜ ᱠᱟᱱᱟ᱾ ᱱᱚᱝᱠᱟ ᱜᱮ ᱧᱮᱞ ᱛᱟᱵᱚᱱ ᱯᱮ, ᱢᱟᱲᱟᱝ ᱥᱮᱫ ᱱᱟᱦᱟᱜ ᱤᱧ ᱫᱮᱠᱷᱟᱣ ᱟᱯᱮᱭᱟ᱾ ᱱᱚᱰᱮ ᱠᱚ ᱵᱚᱞ ᱠᱚ ᱠᱷᱮᱞ ᱠᱟᱱᱟ ᱯᱮ, ᱧᱮᱞ ᱫᱟᱲᱮᱭᱟᱜ ᱠᱟᱱᱟ, ᱯᱷᱟᱭᱱᱟᱞᱤ ᱧᱮᱞ ᱠᱚᱯᱮ᱾ ᱱᱚᱰᱮᱱ ᱠᱚ ᱩᱱᱠᱩ ᱪᱤᱞᱤ ᱠᱟᱭᱟᱢᱮᱴᱚ ᱠᱚᱠᱚ ᱨᱚᱲ ᱠᱟᱱᱟ ᱠᱚ ᱩᱱᱠᱩ ᱥᱟᱞᱟ ᱨᱟᱺᱪᱤ ᱨᱮ᱾ ᱪᱮᱫ ᱦᱚᱸ ᱵᱟᱢ ᱟᱸᱡᱚᱢ ᱛᱟᱠᱚᱣᱟ, ᱵᱟᱢ ᱟᱸᱡᱚᱢ ᱴᱷᱤᱠᱟᱹ ᱫᱟᱲᱮᱭᱟᱜ ᱛᱟᱠᱚᱣᱟ ᱪᱮᱫ ᱠᱚᱛᱮ ᱠᱚ ᱨᱚᱲ ᱠᱟᱱᱟ, ᱤᱧ ᱦᱚᱧ ᱵᱩᱡᱷᱟᱹᱣ ᱫᱟᱲᱮᱭᱟᱜ ᱠᱟᱱᱟ᱾ ᱱᱚᱜᱼᱚ ᱱᱚᱰᱮ ᱫᱚ ᱥᱠᱩᱞ ᱠᱟᱱᱟ ᱱᱟᱦᱟᱜ, ᱱᱚᱜᱼᱚ ᱱᱚᱰᱮ ᱨᱟᱺᱪᱤ ᱨᱮ ᱱᱚᱣᱟ ᱜᱚᱰᱟ ᱨᱮᱭᱟᱜ ᱥᱠᱩᱞ ᱠᱟᱱᱟ, ᱱᱚᱜᱼᱚᱭ ᱧᱮᱞ ᱫᱟ ᱱᱚᱣᱟ ᱫᱚ᱾ ᱱᱚᱰᱮ ᱥᱠᱩᱞ ᱠᱟᱱᱟ ᱦᱟᱸᱜ, ᱱᱚᱰᱮ ᱱᱚᱛᱮ ᱢᱟ ᱥᱮᱛᱟᱜ ᱨᱮᱜᱮ ᱪᱮᱛᱟ ᱠᱚ ᱥᱠᱩᱞ ᱟᱠᱚ ᱠᱚ ᱞᱟᱹᱭᱮᱫ ᱛᱟᱦᱮᱸᱫ᱾ ᱯᱞᱮᱥ ᱧᱮᱞ ᱫᱟᱲᱮᱭᱟᱜ ᱠᱟᱱᱟ, ᱱᱚᱰᱮ ᱜᱮ ᱱᱟᱦᱟᱜ ᱵᱚᱥ ᱞᱮ ᱦᱟᱱᱟ ᱱᱟᱰᱮ ᱞᱮ ᱛᱤᱸᱜᱩ ᱟᱠᱟᱫ ᱛᱟᱞᱮᱭᱟ ᱞᱮ᱾ ᱱᱚᱰᱮ ᱡᱟᱭᱜᱟ, ᱱᱚᱰᱮ ᱫᱚ ᱵᱚᱞ ᱠᱚᱠᱚ ᱠᱷᱮᱞ ᱵᱟᱲᱟᱭᱮᱫ ᱠᱟᱱᱟ ᱩᱱᱠᱩ ᱜᱤᱫᱽᱨᱟᱹ ᱞᱮᱴᱠᱟ ᱠᱚ᱾ ᱩᱱᱠᱩ ᱧᱮᱞ ᱫᱟᱲᱮᱭᱟᱜ ᱠᱟᱱᱟ, ᱱᱚᱰᱮ ᱛᱟᱲᱟᱢ ᱟᱠᱟᱫ ᱞᱮ᱾ ᱞᱮ ᱥᱮᱴᱮᱨᱚᱜᱼᱟ ᱵᱚᱥ ᱴᱷᱮᱱ᱾ ᱱᱚᱰᱮᱱᱟᱜ ᱧᱮᱞ ᱛᱟᱵᱚᱱ ᱯᱮ, ᱱᱚᱰᱮᱱᱟᱜ ᱪᱮᱫ ᱞᱮᱠᱟ ᱫᱨᱤᱥᱥᱚ ᱠᱚ, ᱪᱮᱫ ᱞᱮᱠᱟ ᱜᱚᱰᱟ ᱨᱮᱭᱟᱜ, ᱨᱟᱺᱪᱤ ᱜᱚᱰᱟ ᱨᱮᱭᱟᱜ ᱫᱨᱤᱥᱥᱚ ᱧᱮᱞ ᱛᱟᱵᱚᱱ ᱯᱮ᱾ ᱟᱨ ᱧᱮᱞ ᱛᱟᱵᱚᱱ ᱯᱮ ᱦᱟᱸᱜ, ᱠᱚᱱᱴᱤᱱᱤᱭᱩ ᱪᱟᱹᱞᱩᱭ ᱛᱟᱵᱚᱱ ᱯᱮ, ᱠᱚᱱᱴᱤᱱᱤᱭᱩ ᱦᱟᱸᱜ ᱧᱮᱞ ᱛᱟᱵᱚᱱ ᱯᱮ᱾ ᱢᱟᱲᱟᱝ ᱥᱮᱫ ᱱᱟᱦᱟᱜ ᱫᱮᱠᱷᱟᱜᱼᱟ, ᱤᱱᱟᱹ ᱯᱚᱨᱮ ᱱᱟᱦᱟᱜ ᱱᱮᱠᱥᱴ ᱱᱟᱦᱟᱜ ᱤᱧ ᱪᱟᱞᱟᱣ ᱞᱮᱱᱠᱷᱟᱱ ᱤᱧ ᱫᱮᱠᱷᱟᱣ ᱫᱟᱲᱮᱭᱟᱯᱮᱭᱟ᱾ ᱱᱚᱜᱼᱚᱭ ᱯᱷᱟᱭᱱᱟᱞ ᱱᱚᱜᱼᱚᱭ ᱫᱚ ᱥᱠᱩᱞ ᱠᱟᱱᱟ, ᱱᱚᱣᱟ ᱫᱚ ᱱᱟᱦᱟᱜ ᱥᱠᱩᱞ ᱠᱟᱱᱟ, ᱱᱚᱜᱼᱚᱭ ᱛᱟᱠᱚ ᱨᱟᱺᱪᱤ ᱜᱚᱰᱟ ᱨᱮᱭᱟᱜ ᱥᱠᱩᱞ ᱠᱟᱱᱟ᱾ ᱱᱚᱰᱮ ᱛᱤᱸᱜᱩ ᱟᱠᱟᱫ ᱞᱮ ᱱᱚᱜᱼᱚᱭ ᱵᱚᱥ ᱛᱟᱞᱮ᱾ ᱱᱚᱜᱼᱚᱭ ᱥᱠᱩᱞ ᱨᱮᱦᱚᱸ ᱧᱮᱞ ᱠᱟᱜ ᱯᱮ ᱱᱟᱦᱟᱜ ᱚᱱᱮ BSM, ᱩᱱᱠᱩ ᱱᱚᱣᱟ ᱠᱚᱨᱮ ᱠᱚ ᱛᱤᱸᱜᱩ ᱵᱟᱲᱟ ᱟᱠᱟᱱ ᱛᱟᱞᱮᱭᱟ ᱠᱚ ᱦᱚᱲ ᱠᱚ᱾ ᱛᱤᱱᱟᱹᱜ ᱦᱮᱡ ᱞᱮᱠᱟᱱᱟᱞᱮ, ᱛᱤᱱᱟᱹᱜ ᱴᱤ ᱵᱚᱥ ᱛᱮ, ᱵᱟᱨᱭᱟ ᱵᱚᱥ ᱛᱮᱞᱮ ᱦᱮᱡ ᱟᱠᱟᱱᱟ ᱟᱨ ᱵᱟᱨᱭᱟ ᱵᱚᱞᱮᱨᱳ ᱛᱟᱞᱮ᱾ ᱟᱨ ᱱᱚᱜᱼᱚᱭ ᱡᱚᱢᱟᱜ ᱱᱟᱦᱟᱜ ᱠᱚ ᱮᱢᱟ ᱞᱮ ᱠᱟᱱᱟ ᱠᱚ, ᱴᱤᱯᱷᱤᱱ ᱧᱟᱢᱚᱜ ᱠᱟᱱᱟ ᱡᱚᱢᱟᱜ᱾ ᱫᱟᱛ᱾ ᱩᱱᱠᱤᱱ ᱡᱚᱢᱟᱜ ᱠᱤᱱ ᱮᱢᱚᱜ ᱠᱟᱱ ᱛᱟᱞᱮᱭᱟ ᱱᱚᱜᱼᱚᱭ᱾ ᱚᱠᱚᱭ? ᱟᱯᱮ ᱫᱚ ᱯᱩᱱ ᱦᱚᱲ ᱜᱮᱭᱟ ᱯᱮ? ᱤᱧ ᱫᱚ ᱚᱞᱜᱟ ᱜᱤᱧ᱾ ᱦᱳᱭ, ᱦᱮᱸ᱾ ᱞᱟᱹᱰᱩ, ᱞᱟᱹᱰᱩ, ᱞᱟᱹᱰᱩ ᱡᱚᱢ᱾ ᱧᱮᱞ ᱫᱟᱲᱮᱭᱟᱜ ᱠᱟᱱᱟ ᱯᱮ, ᱠᱟᱠᱟᱲ ᱪᱟᱝ ᱯᱤᱴᱷᱟᱹ ᱱᱚᱣᱟ ᱫᱚ᱾ ᱱᱚᱣᱟ ᱠᱟᱠᱟᱲ ᱪᱟᱝ ᱯᱤᱴᱷᱟᱹ ᱡᱚᱢ ᱦᱩᱭᱩᱜᱼᱟ ᱱᱟᱦᱟᱜ ᱯᱷᱟᱭᱱᱟᱞᱤ᱾ ᱱᱚᱣᱟ ᱡᱚᱢ ᱠᱟᱛᱮ ᱞᱮ ᱟᱨᱞᱮ ᱵᱟᱧᱪᱟᱜᱼᱟ ᱥᱮ ᱞᱮ ᱜᱚᱡᱚᱜᱼᱟ ᱱᱟᱦᱟᱜ ᱞᱮ ᱥᱮᱴᱮᱨ ᱵᱟᱲᱟ ᱛᱮ᱾ ᱩᱱᱠᱩ ᱧᱮᱞ ᱠᱚᱯᱮ, ᱚᱸᱰᱮ ᱱᱩᱠᱩ ᱠᱚ ᱡᱚᱢ ᱵᱟᱲᱟᱭᱮᱫ ᱛᱟᱞᱮᱭᱟ ᱠᱚ, ᱡᱚᱢ ᱦᱩᱭ ᱞᱮᱠᱷᱟᱱ ᱟᱨ ᱥᱮᱱᱚᱜ ᱟᱞᱮ᱾ ᱟᱨ ᱛᱤᱱᱟᱹᱜ ᱥᱟᱺᱜᱤᱧ ᱟᱨ ᱞᱮ ᱥᱮᱱᱚᱜ ᱠᱟᱱᱟ᱾ ᱱᱚᱣᱟ ᱠᱟᱠᱟᱲ ᱪᱟᱝ ᱯᱤᱴᱷᱟᱹ ᱦᱚᱸ ᱥᱚᱠᱛᱚ ᱠᱮᱴᱮᱡ ᱤᱧ ᱠᱟᱱ ᱫᱚ᱾ ᱛᱤᱱᱟᱹᱜ ᱥᱟᱸᱜᱮ ᱞᱮ ᱦᱮᱡ ᱟᱠᱟᱱᱟᱞᱮ, ᱟᱨᱦᱚᱸ ᱦᱟᱱᱛᱮ ᱠᱚ ᱟᱹᱣᱨᱤ ᱠᱚ ᱦᱮᱡ ᱪᱟᱵᱟᱜ ᱜᱮᱭᱟ ᱠᱚ ᱦᱟᱸᱜ᱾ ᱦᱟᱱᱛᱮ ᱠᱚ ᱟᱹᱣᱨᱤ ᱠᱚ ᱦᱤᱡᱩᱜ ᱟᱠᱚ᱾ ᱩᱱᱠᱩ ᱠᱚ ᱡᱚᱢᱮᱫᱼᱟ ᱠᱤᱱ, ᱧᱮᱞ ᱠᱤᱱ ᱯᱮ᱾ ᱩᱱᱠᱤᱱ ᱯᱮ ᱪᱤᱱᱦᱟᱹᱣ ᱫᱟᱲᱮ ᱠᱤᱱ ᱠᱟᱱᱟ, ᱱᱩᱠᱤᱱ ᱠᱟᱠᱟᱲ ᱪᱟᱝ ᱯᱤᱴᱷᱟᱹ ᱡᱚᱢ ᱠᱟᱛᱮ ᱢᱟᱱᱮ ᱦᱮᱱᱰᱥᱚᱢ ᱜᱮᱠᱤᱱ ᱧᱮᱞᱚᱜ ᱠᱟᱱᱟ᱾ ᱚᱸᱰᱮ ᱥᱮᱴᱮᱨ ᱞᱮᱱᱠᱷᱟᱱ ᱟᱨᱚ ᱪᱮᱫ ᱞᱮᱠᱟ? ᱚᱱᱟ ᱧᱮᱞ ᱨᱮᱱᱟᱜ ᱨᱳᱜᱟ ᱪᱟᱵᱟᱜ ᱟᱹᱞᱤᱧ᱾ ᱨᱳᱜᱟ ᱪᱟᱵᱟᱜ ᱠᱤᱱ ᱦᱟᱸᱜ᱾ ᱪᱮᱫ ᱞᱮᱠᱟ ᱵᱤᱱ ᱵᱩᱡᱷᱟᱹᱣᱮᱫᱼᱟ? ᱱᱚᱣᱟ ᱫᱚ ᱵᱮᱥ ᱜᱮ ᱵᱩᱡᱷᱟᱹᱜ ᱠᱟᱱᱟ ᱛᱚ ᱡᱟᱭᱜᱟᱴᱟ? ᱡᱟᱭᱜᱟ ᱵᱮᱥ ᱜᱮ ᱵᱩᱡᱷᱟᱹᱜ ᱠᱟᱱᱟ, ᱟᱫᱚ ᱱᱟᱣᱟ ᱡᱟᱭᱜᱟ ᱥᱮ᱾ ᱦᱮᱸ᱾ ᱡᱟᱭᱜᱟ ᱠᱚᱫᱚ ᱚᱥᱩᱵᱤᱫᱷᱟ ᱵᱟᱝ ᱦᱩᱭᱩᱜ ᱠᱟᱱᱟ ᱚᱱᱠᱟ ᱫᱚ᱾ ᱟᱨ ᱧᱩ ᱞᱟᱹᱜᱤᱫ ᱜᱮ ᱫᱟᱜ ᱵᱟᱝ ᱧᱟᱢᱚᱜ ᱠᱟᱱᱟ, ᱚᱱᱟᱜᱮ ᱟᱹᱰᱤ ᱞᱮ ᱚᱥᱩᱵᱤᱫᱷᱟᱜ ᱠᱟᱱᱟ᱾ ᱢᱟᱨᱟᱝ᱾ ᱧᱩ ᱞᱟᱹᱜᱤᱫ ᱫᱚ ᱫᱟᱜ ᱵᱟᱝ ᱧᱟᱢᱚᱜ ᱠᱟᱱᱟ ᱚᱸᱰᱮ ᱫᱚ᱾ ᱥᱠᱩᱞ ᱢᱤᱫᱴᱟᱝ ᱠᱚ ᱛᱮᱭᱟᱨ ᱟᱠᱟᱫ, ᱫᱟᱜ ᱫᱚ ᱵᱟᱹᱪᱩᱜ ᱟᱹᱱᱤᱡ᱾ ᱪᱮᱫ ᱞᱮᱠᱟᱱ ᱥᱠᱩᱞ ᱠᱟᱱᱟ ᱵᱩᱡᱷᱟᱹᱣ ᱫᱟᱲᱮᱭᱟᱜ? ᱱᱚᱰᱮ ᱫᱚ ᱫᱟᱜ ᱜᱮ ᱵᱟᱝ ᱧᱟᱢᱚᱜ ᱠᱟᱱᱟ, ᱚᱱᱟ ᱨᱚᱦᱚᱲ ᱯᱤᱴᱷᱟᱹ ᱡᱚᱢ ᱠᱟᱛᱮ ᱱᱟᱦᱟᱜ ᱞᱮ ᱵᱟᱧᱪᱟᱜᱼᱟ᱾ ᱯᱚᱧᱪᱟᱭᱮᱛ ᱞᱮᱠᱟᱧ ᱵᱩᱡᱷᱟᱹᱣᱮᱫᱼᱟ᱾ ᱫᱟᱜ ᱟᱹᱜᱩ ᱞᱮ ᱪᱟᱞᱟᱜ ᱠᱟᱱᱟ ᱱᱤᱛᱚᱜ, ᱧᱮᱞ ᱞᱮ ᱯᱮ ᱴᱟᱝᱠᱤ ᱨᱮ᱾ ᱩᱱᱠᱩ ᱧᱮᱞᱮᱫ ᱠᱚᱣᱟ ᱯᱮ, ᱚᱱᱠᱟ ᱛᱮᱠᱚ ᱛᱟᱲᱟᱢ ᱟᱠᱟᱫ ᱛᱟᱞᱮᱭᱟ ᱩᱱᱠᱩ᱾ ᱚᱱᱠᱟᱛᱮ ᱱᱚᱜᱼᱚᱭ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ, ᱪᱮᱫ ᱠᱚ ᱚᱞ ᱟᱠᱟᱱᱟ ᱧᱮᱞ ᱫᱟᱲᱮᱭᱟᱜ ᱠᱟᱱᱟ ᱯᱮ᱾ ᱯᱷᱟᱭᱱᱟᱞᱤ ᱧᱮᱞ ᱯᱮ, ᱚᱸᱰᱮ ᱠᱤᱱ ᱛᱤᱸᱜᱩ ᱟᱠᱟᱱᱟ ᱠᱤᱱ, ᱩᱱᱠᱤᱱ ᱰᱨᱟᱭᱵᱷᱟᱨ ᱛᱟᱹᱠᱤᱱ ᱠᱤᱱ ᱛᱤᱸᱜᱩ ᱟᱠᱟᱱᱟ᱾ ᱱᱚᱰᱮ ᱥᱩᱱᱩᱢ ᱴᱟᱝᱠᱤ ᱠᱟᱱᱟ, ᱥᱩᱱᱩᱢ ᱴᱟᱝᱠᱤ ᱠᱷᱚᱱ ᱜᱮ ᱱᱟᱜ ᱫᱟᱜ ᱞᱮ ᱤᱫᱤᱭᱟᱞᱮ᱾ ᱟᱨ ᱦᱟᱱᱛᱮ ᱱᱚᱰᱮ ᱫᱟᱜ ᱤᱫᱤ ᱱᱟᱦᱟᱜ ᱞᱮ ᱦᱮᱡ ᱟᱠᱟᱱᱟ, ᱱᱩᱠᱩ ᱠᱚᱠᱚ ᱤᱫᱤᱭᱮᱫ ᱛᱟᱞᱮᱭᱟ ᱠᱚ, ᱧᱮᱞ ᱠᱚᱯᱮ᱾ ᱟᱨ ᱚᱸᱰᱮ ᱫᱚ ᱚᱱᱟ ᱥᱩᱱᱩᱢ ᱴᱟᱝᱠᱤ ᱠᱟᱱᱟ, ᱚᱸᱰᱮ ᱫᱚ ᱥᱩᱱᱩᱢ ᱴᱟᱝᱠᱤ ᱱᱟᱦᱟᱜ᱾ ᱚᱸᱰᱮ ᱚᱱᱛᱮ ᱫᱚ ᱵᱟᱠᱚ ᱪᱟᱞᱟᱣ ᱦᱚᱪᱚᱣᱟᱜ ᱠᱟᱱᱟ᱾ ᱪᱟᱞᱟᱣ ᱫᱚᱠᱚ ᱪᱟᱞᱟᱣ ᱦᱚᱪᱚᱣᱟᱜ ᱜᱮᱭᱟ ᱠᱚ, ᱢᱟᱱᱮ ᱤᱧ ᱫᱚ ᱢᱳᱵᱟᱭᱤᱞ ᱫᱚ ᱵᱟᱠᱚ ᱩᱴᱷᱟᱹᱣ ᱦᱚᱪᱚᱣᱟᱜ ᱠᱚ ᱥᱩᱱᱩᱢ ᱴᱟᱝᱠᱤ ᱨᱮᱫᱚ᱾ ᱥᱩᱱᱩᱢ ᱴᱟᱝᱠᱤ ᱨᱮᱫᱚ ᱵᱟᱠᱚ ᱩᱴᱷᱟᱹᱣ ᱦᱚᱪᱚᱣᱟᱜᱼᱟ, ᱱᱚᱛᱮ ᱨᱮᱫᱚ ᱠᱚ ᱩᱴᱷᱟᱹᱣ ᱦᱚᱪᱚᱣᱟᱜ ᱠᱟᱱᱟ᱾ ᱱᱩᱠᱩ ᱫᱟᱜ ᱞᱮ ᱤᱫᱤᱭᱮᱫᱼᱟ ᱱᱚᱸᱰᱮ ᱠᱷᱚᱱᱟᱜ᱾ ᱥᱮᱛᱟᱜ ᱥᱮᱛᱟᱜ ᱨᱮ ᱛᱤᱱᱟᱹᱜ ᱫᱟᱜ ᱠᱚ ᱛᱮᱛᱟᱝ ᱦᱚᱪᱚ ᱠᱮᱫ ᱞᱮᱭᱟ ᱜᱟᱹᱰᱤ ᱨᱮ ᱫᱩᱲᱩᱵ ᱫᱩᱲᱩᱵ ᱛᱮ᱾ ᱛᱤᱨᱮ? ᱩᱴᱷᱟᱹᱣ ᱢᱮ, ᱤᱱᱟᱹ ᱜᱮ ᱩᱴᱷᱟᱹᱣ ᱢᱮ, ᱯᱩᱞᱤᱥ ᱠᱚᱠᱚ ᱱᱤᱛᱚᱜ ᱞᱤᱧ ᱛᱟᱲᱟᱢ ᱟᱠᱟᱫ ᱞᱤᱧ, ᱫᱟᱜ ᱞᱤᱧ ᱟᱹᱜᱩ ᱠᱮᱜᱼᱟ ᱯᱷᱟᱭᱱᱟᱞᱤ᱾ ᱫᱟᱜ ᱦᱚᱸ ᱵᱟᱭ ᱧᱟᱢᱚᱜ ᱠᱟᱱᱟ ᱱᱚᱛᱮ, ᱥᱩᱱᱩᱢ ᱴᱟᱝᱠᱤ ᱨᱮᱜᱮ ᱫᱟᱜ ᱫᱚ ᱧᱟᱢ ᱮᱱᱟ, ᱵᱟᱠᱷᱟᱱ ᱚᱱᱛᱮ ᱫᱚ ᱵᱟᱭ ᱧᱟᱢᱚᱜ ᱠᱟᱱᱟ᱾ 6-7 ଉତରଗଲା। ଜାଗା ପହଞ୍ଚିଲା ବେଳକୁ ପାଣି ନଥିବ। ସେଇଠି ନା? ଅଧା ବାଟରେ ପାଣି ସରିଯିବ। ସେଇଠି ତ ସରିଯିବ, ଅଧା ବାଟରେ ପିଇ ପିଇକେ ସବୁ ସରେଇଦେବେ। ଯେଉଁମାନେ ବିସ୍କୁଟ ଖାଇଛନ୍ତି, ସେମାନେ କିଛି ପାଣି ପିଇଛନ୍ତି? ସେ ତ ଏଇନା ଗୋଟେ ଗୋଟେ ବୋତଲ ଠେକେଇ ଦେବେ। ᱫᱚᱞᱮ ᱨᱩᱣᱟᱹᱲ ᱠᱟᱱᱟ, ᱱᱤᱛᱚᱜ ᱦᱟᱸᱜ ᱥᱮᱱ ᱦᱩᱭᱩᱜᱼᱟ ᱦᱟᱸᱜ᱾ ଏଇଠି ଉଠେଇଲେ କି ହବ?